ᱛᱟᱵᱚᱱ ᱯᱮ ᱠᱟᱹᱦᱱᱤ ᱵᱮᱦᱤᱨᱞᱟᱹ ᱨᱩᱜᱤ᱾ ᱰᱟᱠᱛᱟᱨ ᱰᱮᱢᱠᱟ ᱢᱩᱨᱢᱩ, MD medicine, ᱥᱚᱨᱠᱟᱨᱤ ᱦᱟᱥᱯᱟᱛᱟᱞ ᱢᱮᱱᱫᱚ ᱡᱮᱞᱟ ᱦᱚᱥᱯᱤᱴᱟᱞ ᱨᱤᱱᱤᱡ ᱤᱱᱪᱟᱨᱡᱽ᱾ ᱡᱮᱞᱟ ᱦᱚᱥᱯᱤᱴᱟᱞ ᱫᱚ ᱫᱤᱱᱟᱹᱢ ᱜᱮ ᱨᱩᱜᱤ ᱪᱩᱴᱤ ᱪᱩᱴᱤ ᱨᱮᱞᱟᱣ ᱟᱠᱟ ᱜᱮ ᱢᱮᱱᱟᱜ ᱟᱠᱟᱫ ᱠᱚᱣᱟ᱾ ᱫᱩᱠᱷᱟᱹᱞᱤ ᱢᱮᱫ ᱢᱩᱴᱷᱟᱹᱱ ᱜᱮ ᱧᱮᱞᱚᱜᱼᱟ, ᱦᱟᱹᱥᱩ ᱜᱮᱨᱟᱝ ᱜᱮ ᱟᱸᱡᱚᱢᱚᱜᱼᱟ᱾ ᱰᱮᱢᱠᱟ ᱫᱚ ᱵᱟᱹᱲᱛᱤ ᱮᱢᱟᱨᱡᱮᱱᱥᱤ ᱨᱩᱜᱤ ᱜᱮᱭ ᱧᱮᱞ ᱠᱚᱣᱟ᱾ ᱩᱢᱮᱨ ᱛᱟᱭ 35 ᱥᱮᱨᱢᱟ᱾ ᱱᱚᱣᱟ ᱩᱢᱮᱨ ᱨᱮᱜᱮ ᱵᱷᱟᱜᱮ ᱰᱟᱠᱛᱟᱨ ᱢᱮᱱᱛᱮ ᱧᱩᱛᱩᱢ ᱫᱚᱭ ᱦᱟᱹᱨ ᱠᱟᱣᱱᱟ᱾ ᱡᱚᱛᱚ ᱨᱩᱜᱤ ᱟᱹᱰᱤ ᱡᱚᱛᱚᱱ ᱛᱮᱭ ᱧᱮᱞ ᱠᱚᱣᱟ᱾ ᱚᱱᱟᱛᱮ ᱨᱩᱜᱤ ᱠᱚᱦᱚᱸ ᱩᱱᱤ ᱰᱟᱠᱛᱟᱨ ᱨᱮ ᱪᱟᱸᱫᱚᱣᱟᱜ ᱨᱩᱯ ᱠᱚ ᱧᱮᱞ ᱛᱟᱦᱮᱸᱫ᱾ ᱫᱤᱱᱟᱹᱢ ᱜᱮ ᱨᱩᱜᱤ ᱣᱟᱨᱰ ᱛᱮ ᱥᱮᱱᱚᱜ ᱢᱟᱲᱟᱝ ᱨᱩᱜᱤ ᱠᱚᱣᱟᱜ ᱯᱷᱟᱭᱤᱞ ᱛᱮᱲᱮᱫ ᱜᱚᱲᱮᱫ ᱮ ᱧᱮᱞᱟ᱾ ᱠᱮᱥ ᱦᱤᱥᱴᱨᱤ ᱵᱟᱝ ᱧᱮᱞ ᱠᱟᱛᱮ ᱫᱚ ᱚᱠᱚᱭ ᱨᱩᱜᱤ ᱴᱷᱮᱱ ᱦᱚᱸ ᱨᱟᱱ ᱵᱟᱭ ᱵᱮᱣᱦᱟᱨᱟ᱾ ᱢᱤᱫ ᱫᱤᱱ ᱚᱱᱠᱟ ᱜᱮ ᱯᱷᱟᱭᱤᱞ ᱠᱚᱭ ᱧᱮᱞ ᱯᱚᱨᱚᱠᱮᱫ ᱚᱠᱛᱚ ᱢᱤᱫᱴᱤᱡ ᱯᱷᱟᱭᱤᱞ ᱨᱮ ᱢᱮᱫ ᱰᱷᱟᱝ ᱮᱱ ᱛᱟᱭᱟ᱾ ᱨᱩᱜᱤᱭᱟᱜ ᱧᱩᱛᱩᱢ ᱧᱮᱞ ᱠᱟᱛᱮ ᱫᱷᱟᱠ ᱜᱚᱫ ᱮᱱᱟᱭ᱾ ᱴᱟᱴᱠᱟ ᱜᱮ ᱚᱠᱚᱭ ᱪᱚ ᱦᱟᱛᱟᱝ ᱫᱚᱞᱟᱱ ᱨᱮᱱᱟᱝ ᱠᱚᱯᱟᱴ ᱠᱚ ᱴᱷᱚᱠ ᱴᱷᱚᱠ ᱠᱮᱫ ᱛᱟᱭᱟ᱾ ᱯᱟᱥᱮ ᱟᱡ ᱟᱭᱳ ᱜᱮ? ᱚᱠᱟ ᱫᱚ ᱥᱟᱹᱨᱤ, ᱚᱠᱟ ᱫᱚ ᱮᱲᱮ, ᱛᱮᱠᱷᱟᱨ ᱛᱮᱠᱷᱟᱨ ᱛᱮ ᱚᱱᱛᱚᱨ ᱡᱤᱣᱤ ᱫᱷᱟᱠᱟᱞ ᱫᱷᱟᱠᱟᱞ ᱮᱱ ᱨᱮᱦᱚᱸ ᱵᱟᱭ ᱴᱷᱟᱹᱣᱠᱟᱹ ᱫᱟᱲᱮᱭᱟᱫᱟ᱾ ᱱᱟᱨᱥ ᱮ ᱠᱩᱞᱤ ᱠᱮᱫᱮ ᱠᱷᱟᱱ ᱵᱟᱰᱟᱭ ᱠᱮᱫᱟᱭ, ᱵᱟᱡᱟᱨ ᱛᱷᱟᱱᱟ ᱨᱮᱱ ᱯᱩᱞᱤᱥ ᱮᱱ ᱦᱤᱞᱳᱜ ᱜᱮ ᱱᱩᱭ ᱵᱮᱦᱤᱨᱞᱟᱹ ᱨᱩᱜᱤ ᱫᱚᱠᱚ ᱵᱷᱩᱨᱛᱤ ᱦᱚᱴᱚ ᱟᱠᱟᱫᱮᱭᱟ᱾ ᱜᱟᱹᱰᱤ ᱛᱮᱭ ᱛᱟᱹᱯᱤᱧ ᱟᱠᱟᱱ ᱛᱮ ᱵᱮᱦᱩᱸᱥ ᱞᱮᱱᱟᱭ᱾ ᱨᱟᱱ ᱠᱚ ᱮᱢᱟᱫᱮᱭᱟ᱾ ᱯᱷᱳᱴᱳ ᱨᱮ ᱧᱮᱞ ᱮᱱᱟ, ᱵᱚᱦᱚᱜ ᱫᱚ ᱵᱟᱭ ᱯᱚᱥᱟᱜ ᱟᱠᱟᱱᱟ, ᱪᱟᱢᱩᱲᱤᱭᱟᱹ ᱜᱮᱭ ᱛᱷᱟᱯᱟ ᱟᱠᱟᱱᱟ᱾ ᱫᱚᱥᱟᱨ ᱦᱤᱞᱳᱜ ᱮᱴᱟᱜ ᱨᱩᱜᱤ ᱠᱚ ᱧᱮᱞ ᱧᱮᱞ ᱛᱮ ᱩᱱᱤ ᱨᱩᱜᱤ ᱴᱷᱮᱱᱮ ᱥᱮᱴᱮᱨ ᱮᱱᱟ ᱰᱮᱢᱠᱟ᱾ ᱧᱮᱞᱮᱭᱟᱭ, ᱦᱩᱸᱥ ᱛᱟᱭ ᱦᱮᱡ ᱟᱠᱟᱱᱟ᱾ ᱠᱩᱞᱤ ᱠᱮᱫᱮᱭᱟᱭ, "ᱚᱠᱟ ᱞᱮᱠᱟᱢ ᱵᱩᱡᱷᱟᱹᱣ ᱮᱫᱟ? ᱟᱨ ᱟᱢ ᱨᱮᱱ ᱫᱚ ᱚᱠᱚᱭ ᱦᱚᱨᱦᱚ ᱦᱚᱲ ᱢᱮᱱᱟᱜ ᱠᱚᱣᱟ?" ᱦᱚᱲ ᱨᱚᱲ ᱟᱸᱡᱚᱢ ᱠᱟᱛᱮ ᱨᱩᱜᱤ ᱢᱤᱨᱤᱞ ᱜᱮ ᱠᱚᱭᱚᱜ ᱨᱟᱠᱟᱵ ᱠᱮᱫᱟ᱾ ᱜᱮᱨᱟᱝ ᱟᱛᱮᱭ ᱢᱮᱱ ᱠᱮᱫᱟ, "ᱵᱟᱹᱵᱩ, ᱤᱧ ᱨᱮᱱ ᱫᱚ ᱧᱮᱧᱮᱞ ᱦᱚᱲ ᱚᱠᱚᱭ ᱦᱚᱸ ᱵᱟᱹᱱᱩᱜ ᱠᱚᱣᱟ᱾" ᱰᱮᱢᱠᱟ ᱟᱡ ᱥᱟᱶᱛᱮ ᱢᱮᱱᱟᱭ ᱱᱟᱨᱥ ᱮ ᱢᱮᱛᱟᱫᱮᱭᱟ, "ᱱᱚᱣᱟ ᱤᱱᱡᱮᱠᱥᱚᱱ ᱟᱨ ᱨᱟᱱ ᱠᱚ ᱴᱷᱤᱠ ᱚᱠᱛᱚ ᱨᱮ ᱮᱢᱟᱭ ᱯᱮ," ᱢᱮᱱ ᱠᱟᱛᱮ ᱮᱴᱟᱜ ᱨᱩᱜᱤ ᱥᱮᱫ ᱮ ᱥᱮᱱ ᱮᱱᱟ᱾ ᱰᱮᱢᱠᱟ ᱟᱡ ᱵᱟᱵᱟᱭ ᱵᱚᱸᱜᱟ ᱟᱠᱟᱱᱟ 3 ᱥᱮᱨᱢᱟ ᱢᱟᱲᱟᱝ᱾ ᱱᱤᱛᱚᱝ ᱫᱚ ᱴᱩᱣᱟᱹᱨ ᱢᱚᱞᱚᱝ᱾ 5 ᱥᱮᱨᱢᱟ ᱩᱢᱮᱨ ᱫᱷᱟᱹᱵᱤᱡ ᱜᱮ ᱟᱭᱳ ᱥᱚᱦᱟᱜ ᱫᱚ ᱡᱩᱴᱟᱹᱣ ᱟᱫᱮ ᱛᱟᱦᱮᱸᱫ᱾ ᱚᱱᱟ ᱛᱟᱭᱚᱢ ᱫᱚ ᱟᱡ ᱵᱟᱵᱟ ᱜᱮ ᱮᱸᱜᱟᱛᱟᱜ ᱦᱟᱢᱟᱞ ᱦᱚᱸᱭ ᱜᱚᱜ ᱞᱮᱫᱟ᱾ ᱚᱱᱟᱨᱮ ᱟᱭᱳᱣᱟᱜ ᱥᱚᱦᱟᱜ ᱛᱤᱱᱟᱹᱝ ᱯᱩᱨᱩᱱ ᱞᱮᱱᱟ, ᱰᱮᱢᱠᱟ ᱫᱚ ᱵᱮᱥ ᱴᱷᱤᱠ ᱮ ᱵᱟᱰᱟᱭᱟ᱾ 2 ᱥᱮᱨᱢᱟ ᱨᱮᱱ ᱰᱩᱢᱱᱤ ᱦᱚᱸ ᱵᱟᱵᱟ ᱠᱚᱞᱮ ᱜᱮ ᱟᱭᱳᱣᱟᱜ ᱥᱚᱦᱟᱜ ᱫᱩᱞᱟᱹᱲ ᱟᱧᱪᱟᱨ ᱩᱢᱩᱞ ᱞᱮᱠᱟ ᱜᱚᱢᱦᱮᱲ ᱞᱮᱫᱮᱭᱟ᱾ ᱵᱟᱵᱟ ᱮᱥᱠᱟᱨ ᱛᱮ ᱟᱭᱳ ᱵᱟᱵᱟᱣᱟᱜ ᱫᱩᱞᱟᱹᱲ ᱮᱢᱚᱜ ᱨᱮ ᱚᱠᱟ ᱡᱚᱦᱚᱜ ᱪᱚ ᱪᱟᱥ ᱦᱟᱨᱚᱱ ᱞᱮᱠᱟ ᱟᱠᱟᱞᱚᱜ ᱜᱮ ᱛᱟᱦᱮᱸᱫ᱾ ᱵᱟᱵᱟ ᱴᱷᱮᱱ ᱠᱷᱚᱱ ᱜᱮ ᱦᱚᱲ ᱞᱟᱹᱜᱤᱫ ᱟᱞᱟᱭᱚᱜ ᱥᱮ ᱜᱚᱲᱚ ᱮᱢᱚᱜ ᱵᱮᱣᱦᱟᱨ ᱫᱚ ᱟᱡᱟᱜ ᱢᱚᱱᱮ ᱨᱮᱦᱚᱸ ᱛᱟᱹᱯᱩᱜ ᱞᱮᱱᱟ᱾ ᱟᱹᱠᱩᱛ ᱟᱠᱟᱱ ᱦᱚᱲ ᱴᱷᱮᱱ ᱜᱚᱨᱚᱵ ᱫᱷᱚᱢᱚᱠ ᱡᱚᱛᱚ ᱵᱟᱨᱟᱵᱟᱹᱨᱤ ᱜᱮᱭᱟ ᱟᱨ ᱛᱤ ᱟᱛᱟᱝ ᱟᱛᱮ ᱠᱚᱠᱚᱭᱟ᱾ ᱫᱩᱣᱟᱹᱨ ᱛᱮ ᱦᱮᱡ ᱟᱠᱟᱱ ᱠᱚᱠᱚᱭᱟᱱ ᱦᱚᱲ ᱮᱠᱮᱱ ᱛᱤ ᱛᱮ ᱨᱩᱣᱟᱹᱲ ᱫᱚ ᱚᱠᱟ ᱞᱮᱠᱟ ᱪᱚᱭ ᱟᱹᱭᱠᱟᱹᱣᱟ᱾ ᱚᱲᱟᱜ ᱨᱮᱱᱟᱝ ᱟᱱᱟᱴ ᱛᱟᱞᱟ ᱨᱮᱦᱚᱸ ᱢᱤᱫ ᱛᱤᱞᱢᱤᱧ ᱜᱚᱲᱚ ᱮᱢ ᱨᱮ ᱚᱠᱟ ᱞᱮᱠᱟᱱ ᱨᱟᱹᱥᱠᱟᱹ ᱪᱚᱭ ᱧᱟᱢᱟ ᱟᱨ ᱥᱟᱨᱟ ᱞᱮᱛᱟᱲ ᱠᱟᱹᱢᱤ ᱵᱷᱤᱲ ᱨᱮᱦᱚᱸ ᱢᱩᱞᱩᱡ ᱢᱮᱥᱠᱚᱡ ᱨᱮᱭᱟᱜ ᱛᱟᱠ ᱮ ᱧᱟᱢᱟ᱾ ᱟᱡ ᱵᱟᱵᱟᱭ ᱢᱮᱱ ᱛᱟᱦᱮᱸ ᱫᱚ, "ᱵᱮᱴᱟ, ᱨᱮᱸᱜᱮᱡ ᱦᱚᱲ ᱜᱮ ᱟᱹᱠᱩᱛ ᱟᱠᱟᱱ ᱦᱚᱲᱟᱜ ᱫᱩᱠ ᱫᱚᱠᱚ ᱵᱩᱡᱷᱟᱹᱣ ᱫᱟᱲᱮᱭᱟᱜᱼᱟ᱾ ᱚᱲᱟᱜ ᱨᱮᱫᱚ ᱵᱟᱢ ᱯᱩᱨᱩᱱᱚᱜ ᱨᱮᱦᱚᱸ ᱫᱩᱣᱟᱹᱨ ᱛᱮ ᱦᱮᱡ ᱟᱠᱟᱱ ᱟᱹᱠᱩᱛᱟᱱ ᱦᱚᱲ ᱱᱟᱥᱮ ᱨᱮᱦᱚᱸ ᱜᱚᱲᱚᱣᱟᱭ ᱢᱮ, ᱥᱟᱶᱛᱟ ᱨᱤᱱ EMI ᱛᱮᱢ ᱦᱟᱞᱟ ᱨᱩᱣᱟᱹᱲᱮᱫ ᱞᱮᱠᱟ᱾" ᱟᱱᱟᱴ ᱛᱟᱞᱟ ᱠᱷᱚᱱ ᱜᱚᱲᱚ ᱨᱮᱱᱟᱜ ᱚᱱᱠᱟᱱ ᱵᱮᱣᱦᱟᱨ ᱠᱷᱚᱱ ᱜᱮ ᱰᱮᱢᱠᱟᱣᱟᱜ ᱢᱚᱱᱮ ᱨᱮᱦᱚᱸ ᱥᱟᱶᱛᱟ ᱥᱮᱵᱟ ᱨᱮᱱᱟᱜ ᱟᱹᱰᱤ ᱢᱟᱨᱟᱝ ᱟᱺᱜᱤᱵᱷᱟᱨ ᱢᱮᱱᱟᱜ ᱩᱭᱦᱟᱹᱨ ᱠᱟᱛᱮ ᱢᱚᱱᱮ ᱩᱨᱤᱡ ᱞᱮᱫᱟᱭ ᱰᱟᱠᱛᱟᱨ ᱜᱮ ᱵᱮᱱᱟᱜᱼᱟ᱾ ᱟᱹᱛᱩ ᱫᱤᱥᱚᱢ ᱨᱮ ᱛᱟᱦᱮᱸ ᱠᱟᱛᱮ ᱨᱮᱸᱜᱮᱡ ᱦᱚᱲ ᱠᱚᱭ ᱨᱟᱱ ᱵᱮᱥ ᱠᱚᱣᱟ᱾ ᱟᱡᱟᱜ ᱩᱭᱦᱟᱹᱨ, ᱩᱱᱠᱩᱣᱟᱜ ᱢᱮᱫ ᱠᱷᱚᱱ ᱡᱚᱨᱚᱜ ᱢᱮᱫ ᱫᱟᱜ ᱢᱤᱫ ᱴᱷᱚᱯ ᱦᱚᱸᱭ ᱡᱚᱫ ᱫᱟᱲᱮᱭᱟᱜ ᱠᱷᱟᱱ, ᱫᱷᱚᱱ ᱫᱚ ᱱᱟᱥᱮ ᱩᱲᱤᱡ ᱟᱨᱡᱟᱣᱚᱜ ᱨᱮᱦᱚᱸ, ᱢᱚᱱ ᱟᱨ ᱢᱟᱹᱱ ᱫᱚ ᱟᱹᱰᱤ ᱩᱲᱤᱡ ᱟᱨᱡᱟᱣᱟ ᱟᱨ ᱩᱱᱟᱹᱜ ᱜᱮ ᱠᱤᱥᱟᱹᱬᱚᱜᱼᱟ᱾ ᱩᱱᱟᱹᱜ ᱫᱤᱱ ᱫᱚ ᱵᱟᱭ ᱵᱟᱲᱟᱭ ᱛᱟᱦᱮᱸᱫ ᱟᱡ ᱟᱭᱳ ᱫᱚᱭ ᱚᱠᱟᱭᱮᱱᱟ ᱢᱮᱱᱛᱮ᱾ ᱵᱟᱵᱟ ᱦᱚᱸ ᱢᱤᱫ ᱠᱟᱛᱷᱟ ᱜᱮᱭ ᱢᱮᱱᱟ, "ᱤᱧ ᱜᱮ ᱟᱹᱵᱤᱱ ᱨᱮᱱ ᱟᱭᱳ, ᱤᱧ ᱜᱮ ᱟᱹᱵᱤᱱ ᱨᱮᱱ ᱵᱟᱵᱟ᱾" ᱢᱮᱱᱠᱷᱟᱱ ᱱᱮᱛᱟᱨ ᱫᱚ ᱫᱤᱥᱚᱢ ᱫᱩᱱᱤᱭᱟᱹ ᱨᱮ ᱧᱮᱞ ᱟᱸᱡᱚᱢᱚᱜ ᱠᱟᱱ ᱠᱷᱚᱵᱚᱨ ᱠᱚᱛᱮ ᱵᱮᱥ ᱴᱷᱤᱠᱮ ᱵᱩᱡᱷᱟᱹᱣᱟ᱾ ᱛᱟᱭᱚᱢ ᱢᱟᱲᱟᱝ ᱵᱟᱝ ᱩᱭᱦᱟᱹᱨ ᱠᱟᱛᱮ ᱢᱤᱫᱴᱤᱡ ᱠᱟᱹᱢᱤ ᱦᱚᱸ ᱜᱷᱟᱨᱚᱸᱡᱽ ᱮ ᱪᱷᱤᱛᱤ ᱵᱤᱛᱤ ᱫᱟᱲᱮᱭᱟᱜᱼᱟ᱾ ᱮᱱ ᱦᱤᱞᱳᱜᱟᱜ ᱨᱚᱯᱚᱲ ᱠᱷᱚᱱ ᱯᱮ ᱯᱩᱱ ᱫᱤᱱ ᱯᱟᱨᱚᱢ ᱟᱠᱟᱱᱟ᱾ ᱢᱚᱱᱮ ᱫᱚ ᱩᱞᱟᱹᱴ ᱠᱟᱪᱷᱟᱲ ᱟᱠᱟ ᱜᱮ ᱢᱮᱱᱟᱜ ᱛᱟᱭᱟ᱾ ᱫᱚᱨᱭᱟ ᱫᱟᱜ ᱰᱷᱮᱣ ᱞᱮᱠᱟ ᱦᱮᱞᱠᱟᱣ ᱟᱠᱟ ᱜᱮ ᱢᱮᱱᱟᱜᱼᱟ᱾ ᱛᱷᱤᱨ ᱜᱮ ᱵᱟᱭ ᱫᱟᱲᱮᱭᱟᱜ ᱠᱟᱱᱟ᱾ ᱢᱚᱱᱮ ᱩᱨᱤᱡ ᱠᱟᱛᱮ ᱨᱩᱜᱤ ᱦᱚᱸ ᱵᱟᱭ ᱧᱮᱞ ᱫᱟᱲᱮᱭᱟᱠᱚ ᱠᱟᱱᱟ᱾ ᱮᱱᱦᱚᱸ ᱨᱩᱜᱤ ᱢᱟ ᱧᱮᱧᱮᱞ ᱦᱩᱭᱟᱭ ᱜᱮᱭᱟ᱾ ᱰᱟᱠᱛᱟᱨᱟᱜ ᱠᱟᱹᱢᱤ ᱜᱮ ᱚᱱᱠᱟᱱᱟ᱾ ᱢᱟᱹᱱᱢᱤᱭᱟᱜ ᱜᱩᱡᱩᱜ ᱵᱟᱧᱪᱟᱜ ᱵᱮᱯᱟᱨ ᱯᱷᱟᱸᱠᱤ ᱜᱮ ᱵᱟᱭ ᱜᱟᱱᱚᱜᱼᱟ᱾ ᱮᱴᱟᱜ ᱨᱩᱜᱤ ᱠᱚ ᱧᱮᱞ ᱥᱟᱹᱛ ᱠᱟᱛᱮ ᱢᱩᱪᱟᱹᱫ ᱨᱮ ᱩᱱᱤ ᱨᱩᱜᱤᱭᱟᱜ ᱵᱮᱰ ᱥᱩᱨ ᱛᱮ ᱦᱮᱡ ᱮᱱᱟ᱾ ᱪᱮᱛᱟᱱ ᱠᱷᱚᱱ ᱞᱟᱛᱟᱨ ᱵᱮᱥ ᱴᱷᱤᱠ ᱧᱮᱞ ᱛᱩᱞᱩᱡ ᱮ ᱠᱩᱞᱤ ᱠᱮᱫᱮᱭᱟ, "ᱨᱟᱱ ᱠᱚ ᱚᱠᱛᱚ ᱨᱮᱢ ᱡᱚᱢᱮᱫ ᱠᱟᱱᱟ ᱛᱚ?" "ᱦᱳᱭ ᱵᱟᱹᱵᱩ, ᱵᱮᱥ ᱜᱤᱧ ᱵᱩᱡᱷᱟᱹᱣ ᱮᱫᱟ᱾ ᱞᱚᱜᱚᱱ ᱜᱮ ᱱᱟᱦᱟᱜ ᱤᱧ ᱠᱮᱴᱮᱡᱚᱜᱼᱟ", ᱨᱩᱜᱤᱭ ᱛᱮᱞᱟ ᱠᱮᱫᱟ᱾ ᱰᱟᱠᱛᱟᱨ ᱰᱮᱢᱠᱟ ᱱᱤᱛᱚᱜ ᱚᱱᱛᱚᱨ ᱡᱤᱣᱤ ᱛᱟᱭ ᱨᱟᱨᱟᱜ ᱠᱟᱱᱟ, ᱢᱚᱰᱚᱜ ᱢᱚᱰᱚᱜ ᱟᱛᱟᱨᱚᱜ ᱠᱟᱱᱟ᱾ ᱱᱚᱝᱠᱟᱱ ᱥᱤᱱᱟᱹᱢ ᱢᱩᱴᱷᱟᱹᱱ ᱛᱟᱞᱟ ᱛᱟᱞᱟ ᱨᱮ ᱟᱡᱟᱜ ᱢᱮᱫ ᱥᱟᱢᱟᱝ ᱨᱮ ᱡᱷᱟᱞᱠᱟᱜᱼᱟ᱾ ᱥᱠᱩᱞ ᱠᱚᱞᱮᱡᱽ ᱵᱮᱲᱟ ᱨᱮ, ᱰᱟᱠᱛᱟᱨ ᱯᱟᱲᱦᱟᱜ ᱵᱮᱲᱟ ᱨᱮ ᱟᱡ ᱟᱭᱳ ᱜᱮ ᱯᱟᱱᱛᱮ ᱯᱟᱸᱡᱟ ᱞᱮᱫᱮ, ᱢᱮᱱᱠᱷᱟᱱ ᱢᱚᱦᱚᱨ ᱜᱮ ᱵᱟᱭ ᱧᱮᱞ ᱧᱟᱢ ᱟᱠᱟᱫᱟ᱾ ᱱᱤᱛ ᱥᱟᱢᱟᱝ ᱨᱮ ᱢᱮᱱᱟᱭ ᱠᱷᱟᱱ ᱠᱩᱜᱞᱤ ᱜᱮ ᱵᱟᱭ ᱵᱷᱚᱨᱥᱟᱭᱮᱫᱟ᱾ ᱟᱢᱨᱮᱱ ᱢᱟ ᱦᱚᱨᱚ ᱦᱚᱲ ᱜᱮ ᱵᱟᱹᱱᱩᱜ ᱠᱚᱣᱟ, ᱵᱮᱥ ᱠᱟᱛᱮ ᱫᱚ ᱚᱠᱚᱭ ᱥᱟᱞᱟᱜ ᱮᱢ ᱥᱮᱱᱚᱜᱼᱟ? ᱢᱚᱴᱟ ᱧᱚᱜ ᱮ ᱥᱟᱦᱮᱫ ᱠᱮᱫᱟ ᱨᱩᱜᱤ᱾ ᱪᱮᱫ ᱠᱚᱪᱚᱭ ᱩᱭᱦᱟᱹᱨ ᱠᱮᱫᱟ ᱯᱟᱞᱮᱱ᱾ ᱵᱟᱹᱵᱩ, ᱟᱹᱰᱤ ᱦᱟᱢᱟᱞ ᱠᱩᱠᱞᱤ, ᱪᱮᱫ ᱞᱮᱠᱟᱛᱤᱧ ᱮᱢᱟᱢᱟ? ᱩᱱᱟᱹᱜ ᱢᱟᱨᱟᱝ ᱫᱷᱟᱹᱨᱛᱤ ᱥᱮ ᱥᱚᱝᱥᱟᱨ ᱨᱮ ᱤᱧ ᱫᱚ ᱮᱠᱞᱟ ᱜᱮ ᱢᱤᱱᱟᱹᱧᱟ᱾ ᱤᱧ ᱨᱮᱱ ᱫᱚ ᱚᱠᱚᱭ ᱦᱚᱸ ᱵᱟᱹᱱᱩᱜ ᱠᱚᱣᱟ, ᱚᱲᱟᱜ ᱫᱩᱣᱟᱹᱨ ᱦᱚᱸ ᱵᱟᱹᱱᱩᱜᱼᱟ᱾ ᱤᱧᱟᱹᱜ ᱢᱮᱱᱛᱮ ᱫᱚ ᱚᱱᱟ ᱛᱷᱟᱹᱭᱞᱟᱹᱜ ᱥᱩᱢᱩᱝ᱾ ᱚᱱᱟᱛᱮ ᱡᱚᱢ ᱧᱩ, ᱚᱲᱟᱜ ᱫᱩᱣᱟᱹᱨ ᱠᱚᱫᱚ ᱵᱟᱹᱧ ᱩᱭᱦᱟᱹᱨᱟ᱾ ᱤᱧᱟᱹᱜ ᱠᱟᱹᱢᱤ ᱨᱮᱱᱟᱝ ᱠᱩᱲᱟᱹᱭ ᱜᱮ ᱯᱟᱞᱮ ᱪᱟᱸᱫᱚᱭ ᱥᱚᱝ ᱟᱹᱧ ᱠᱟᱱᱟ᱾ ᱛᱤᱱᱟᱹᱜ ᱟᱹᱲᱤᱥ ᱠᱟᱹᱦᱤᱥ ᱠᱟᱛᱮ ᱯᱟᱞᱮᱱᱮ ᱟᱹᱥᱤᱥ ᱟᱠᱟᱣᱟᱫᱤᱧ᱾ ᱚᱲᱟᱜ ᱫᱩᱣᱟᱹᱨ, ᱫᱷᱚᱱ ᱫᱩᱨᱤᱵᱽ, ᱦᱚᱱ ᱦᱚᱯᱚᱱ ᱠᱟᱥᱟ ᱠᱮᱫ ᱢᱮᱭᱟ᱾ ᱛᱚᱯᱚᱞ ᱥᱟᱹᱜᱟᱹᱭ, ᱯᱟᱹᱛᱭᱟᱹᱣ, ᱨᱟᱪᱟᱜ ᱛᱚᱯᱟᱜ ᱠᱟᱛᱮ ᱡᱚᱠᱷᱚᱱ ᱚᱲᱟᱜ ᱠᱷᱚᱱᱮᱢ ᱚᱰᱚᱠᱚᱜ ᱠᱟᱱᱟ, ᱟᱢ ᱫᱚ ᱡᱤᱣᱤᱫ ᱡᱤᱵᱚᱱ ᱵᱷᱳᱨ ᱱᱚᱣᱟ ᱠᱚᱫᱚ ᱵᱟᱝ ᱡᱩᱴᱟᱹᱣᱟᱢᱟ᱾ ᱰᱟᱠᱛᱟᱨ ᱮ ᱛᱩᱞᱤᱭᱟᱫᱟ, ᱚᱲᱟᱜ ᱠᱷᱚᱱ ᱠᱚ ᱞᱟᱜᱟ ᱟᱠᱟᱫ ᱢᱮᱭᱟ ᱥᱮ ᱪᱮᱫ? ᱵᱟᱝᱟ ᱵᱟᱹᱵᱩ, ᱟᱠᱚ ᱫᱚ ᱵᱟᱠᱚ ᱞᱟᱜᱟ ᱟᱠᱟᱫᱤᱧᱟ, ᱤᱧ ᱫᱚ ᱤᱧ ᱛᱮᱜᱮ᱾ ᱮᱱ ᱦᱤᱞᱳᱜ ᱞᱟᱞᱚᱪᱟᱱ ᱵᱟᱱ ᱜᱟᱰᱟ ᱫᱟᱜ ᱨᱮ ᱪᱟᱯᱮ ᱠᱟᱛᱮ, ᱛᱟᱭᱚᱢ ᱢᱟᱲᱟᱝ ᱵᱟᱝ ᱵᱷᱟᱹᱵᱤ ᱠᱟᱛᱮ ᱮᱴᱟᱜ ᱠᱚᱲᱟ ᱥᱟᱞᱟᱜ ᱥᱟᱹᱜᱟᱹᱭ ᱫᱚᱦᱚ ᱫᱚ ᱟᱹᱰᱤ ᱵᱟᱹᱲᱤᱡ ᱦᱩᱭ ᱮᱱᱟ᱾ 5 ᱥᱮᱨᱢᱟ ᱨᱮᱱ ᱠᱚᱲᱟ ᱟᱨ 2 ᱥᱮᱨᱢᱟ ᱨᱮᱱ ᱠᱩᱲᱤ ᱜᱤᱫᱽᱨᱟᱹ ᱵᱟᱹᱜᱤ ᱠᱟᱛᱮ, ᱢᱟᱹᱱᱢᱤ ᱛᱟᱞᱟᱨᱮ ᱮᱸᱜᱟᱛᱟᱜ ᱢᱟᱭᱟ ᱨᱟᱹᱯᱩᱫ ᱠᱟᱛᱮ, ᱚᱠᱟ ᱞᱮᱠᱟᱱ ᱥᱩᱠ ᱟᱥᱟ ᱛᱮ ᱚᱲᱟᱜ ᱠᱷᱚᱱᱤᱧ ᱪᱷᱤᱱᱜᱟᱹᱣ ᱚᱰᱚᱠ ᱞᱮᱱᱟ, ᱚᱱᱟ ᱟᱥᱟ ᱫᱚ ᱵᱟᱭ ᱯᱩᱨᱚᱱ ᱞᱮᱱᱟ᱾ ᱚᱲᱟᱜ ᱛᱟᱦᱮᱱ ᱛᱩᱞᱩᱡ ᱵᱷᱤᱛᱟᱹᱨ ᱵᱚᱞᱚᱱ ᱵᱟᱭ ᱜᱟᱱ ᱞᱮᱱᱟ᱾ ᱵᱚᱸᱜᱟ ᱵᱩᱨᱩ ᱨᱮᱦᱚᱸ ᱵᱟᱹᱧ ᱜᱟᱱ ᱞᱮᱱᱟ᱾ ᱞᱩ ᱪᱟᱞ ᱫᱟᱠᱟ ᱩᱛᱩ ᱛᱮ ᱞᱟᱡ ᱯᱮᱨᱮᱡ ᱞᱮᱱ ᱨᱮᱦᱚᱸ ᱢᱚᱱᱮ ᱫᱚ ᱵᱟᱭ ᱯᱩᱨᱚᱱ ᱞᱮᱱᱟ᱾ ᱱᱟᱣᱟ ᱛᱮ ᱢᱟᱹᱱᱢᱤ ᱤᱛᱟᱹ ᱯᱚᱴᱠᱚᱡ ᱮᱦᱚᱵ ᱮᱱ ᱨᱮ ᱟᱹᱰᱤ ᱢᱟᱨᱟᱝ ᱚᱜᱷᱚᱴᱚᱱ ᱦᱩᱭ ᱮᱱᱟ᱾ ᱥᱤᱨᱡᱚᱱᱤᱭᱟᱹ ᱜᱮ ᱯᱟᱞᱮᱱᱮ ᱢᱮᱱ ᱠᱮᱫᱟ, ᱢᱟᱭᱟᱢ ᱠᱷᱚᱱ ᱥᱮᱯᱮᱧ ᱨᱟᱠᱟᱵ ᱠᱟᱛᱮ ᱦᱚᱯᱚᱱ ᱢᱟᱭᱟᱢ ᱨᱟᱪᱟᱜ ᱛᱚᱯᱟᱜ ᱟᱠᱟᱫᱟ, ᱟᱢ ᱫᱚ ᱫᱚᱦᱲᱟ ᱛᱮ ᱮᱸᱜᱟᱛᱚᱜ ᱨᱮᱱᱟᱜ ᱦᱚᱠ ᱜᱮ ᱛᱟᱢ ᱵᱟᱹᱱᱩᱜᱼᱟ᱾ ᱚᱱᱟ ᱛᱮᱜᱮ ᱯᱟᱞᱮ ᱫᱚᱥᱟᱨ ᱡᱟᱶᱟᱭ ᱵᱟᱭ ᱨᱮᱵᱮᱱ ᱞᱮᱱᱟ᱾ ᱯᱚᱴᱠᱚᱡᱚᱜ ᱤᱛᱟᱹ ᱠᱟᱨᱟ ᱠᱩᱪᱟᱹ ᱠᱟᱛᱮ ᱫᱟᱞ ᱛᱚᱞ ᱠᱟᱛᱮ ᱠᱚ ᱞᱟᱜᱟ ᱚᱰᱚᱠ ᱠᱟᱹᱫᱤᱧᱟ᱾ ᱚᱠᱟᱧ ᱥᱮᱱᱚᱜᱼᱟ? ᱢᱟᱲᱟᱝ ᱡᱟᱶᱟᱭ ᱴᱷᱮᱱ ᱫᱚ ᱚᱠᱟ ᱞᱟᱡᱟᱣ ᱛᱤᱧ ᱨᱩᱣᱟᱹᱲᱟ? ᱠᱟᱹᱢᱤ ᱟᱹᱱᱤᱡ ᱡᱚᱢ ᱟᱹᱥᱩᱞ᱾ ᱛᱤᱱᱤᱱ ᱜᱟᱹᱞᱤᱢ ᱜᱚᱵᱚᱞ ᱨᱮ ᱨᱚᱲ ᱢᱟᱜᱟᱞ ᱟᱸᱡᱚᱢ ᱟᱛᱮ, ᱥᱟᱥᱮᱛ ᱫᱚᱜᱽᱫᱷᱟᱱ ᱛᱟᱞᱟᱛᱮ, ᱦᱟᱲᱟᱢ ᱦᱟᱰᱜᱟᱨ ᱠᱚᱣᱟᱜ ᱞᱚᱪᱟ ᱠᱷᱟᱢᱪᱟ ᱥᱟᱦᱟᱣ ᱟᱛᱮ ᱦᱟᱸᱰᱮ ᱱᱟᱰᱮ ᱠᱩᱰᱟᱹᱢ ᱥᱟᱛᱮ ᱡᱟᱨᱢᱟᱫ ᱛᱚᱨᱢᱟᱫ ᱤᱧ ᱛᱟᱦᱮᱸᱭᱮᱱᱟ᱾ ᱴᱷᱤᱠ ᱜᱮᱠᱚ ᱢᱮᱱᱟ ᱵᱟᱹᱵᱩ, ᱱᱚᱣᱟ ᱡᱚᱱᱚᱢ ᱨᱮᱱᱟᱜ ᱠᱟᱹᱢᱤ ᱠᱩᱲᱟᱹᱭ ᱫᱚ ᱱᱚᱣᱟ ᱡᱚᱱᱚᱢ ᱨᱮᱜᱮ ᱟᱛᱟᱝ ᱦᱩᱭ ᱟᱢᱟ᱾ ᱚᱱᱟᱛᱮ ᱫᱟᱨᱮ ᱰᱟᱹᱨ ᱦᱚᱸ ᱢᱚᱥᱨᱟᱭᱮᱱᱟ᱾ ᱫᱟᱨᱦᱟ ᱫᱟᱜ ᱦᱚᱸ ᱴᱮᱢᱮᱡ ᱮᱱᱟ᱾ ᱟᱨ ᱱᱚᱜᱼᱚᱭ ᱱᱤᱭᱟᱹ ᱫᱷᱟᱣ ᱦᱚᱸᱭ ᱵᱟᱧᱪᱟᱣ ᱠᱟᱹᱫᱤᱧ ᱜᱮᱭᱟ᱾ ᱡᱚᱢ ᱨᱟᱡᱟ ᱦᱚᱸ ᱯᱟᱞᱮᱱᱮ ᱵᱟᱪᱷᱟᱣᱤᱧ ᱠᱟᱱᱟ, ᱦᱮᱣᱮᱨ ᱦᱮᱞᱣᱮᱫ ᱮ ᱠᱟᱱᱟ᱾ ᱜᱩᱡᱩᱜ ᱥᱟᱱᱟᱧ ᱠᱟᱱ ᱨᱮᱦᱚᱸ ᱪᱟᱸᱫᱚᱣᱟᱜ ᱢᱚᱱᱮ ᱯᱟᱞᱮ ᱵᱟᱭ ᱢᱟᱨᱛᱚᱠ ᱟᱠᱟᱱᱟ᱾ ᱟᱹᱣᱨᱤ ᱥᱟᱥᱮᱛ ᱵᱷᱟᱜᱟᱜᱼᱟ᱾ ᱚᱱᱟ ᱢᱤᱫ ᱜᱩᱱᱦᱟᱹ ᱨᱮᱱᱟᱝ ᱠᱩᱲᱟᱹᱭ ᱟᱹᱣᱨᱤ ᱥᱚᱝ ᱯᱩᱨᱟᱹᱣᱟᱹᱧᱟ᱾ ᱰᱮᱢᱠᱟ ᱟᱹᱰᱤ ᱢᱩᱥᱠᱤᱞ ᱨᱮ ᱯᱟᱲᱟᱣᱮᱱᱟ᱾ ᱚᱠᱟ ᱞᱮᱠᱟᱛᱮᱭ ᱮᱦᱚᱵᱟ, ᱪᱮᱠᱟᱛᱮᱭ ᱠᱩᱞᱤᱭᱮᱭᱟ, ᱢᱟᱲᱟᱝ ᱫᱚ ᱚᱠᱟᱨᱮᱭ ᱡᱟᱶᱟᱭ ᱞᱮᱱᱟ ᱢᱮᱱᱛᱮ? ᱮᱱᱦᱚᱸ ᱢᱮᱫ ᱡᱟᱹᱯᱤᱫ ᱟᱛᱮ ᱠᱩᱞᱤ ᱠᱮᱫᱮᱭᱟᱭ, "ᱟᱢ ᱫᱚ ᱵᱩᱨᱩᱰᱤ ᱨᱮᱢ ᱡᱟᱶᱟᱭ ᱞᱮᱱᱟ?" ᱨᱩᱜᱤ ᱦᱚᱲ ᱢᱤᱴ ᱢᱤᱴᱮ ᱠᱚᱭᱚᱜ ᱛᱷᱤᱨ ᱠᱮᱫᱟ ᱰᱟᱠᱛᱟᱨ ᱥᱮᱫ᱾ ᱢᱮᱱ ᱠᱮᱫᱟᱭ, "ᱦᱳᱭ ᱵᱟᱹᱵᱩ, ᱟᱢ ᱫᱚ ᱪᱤᱠᱟᱛᱮᱢ ᱵᱟᱲᱟᱭ ᱠᱮᱫᱟ?" ᱰᱟᱠᱛᱟᱨ ᱨᱩᱜᱤᱭᱟᱜ ᱡᱟᱸᱜᱟ ᱥᱮᱫ ᱵᱮᱰ ᱨᱮᱭ ᱫᱩᱲᱩᱵ ᱞᱮᱱᱟ᱾ ᱜᱚᱥᱨᱚᱫ ᱥᱩᱨ ᱮᱱᱟᱭ ᱨᱩᱜᱤ ᱥᱮᱫ᱾ "ᱪᱮᱫᱟᱜ ᱮᱢ ᱮᱲᱮᱭᱤᱧ ᱠᱟᱱᱟ ᱭᱳ? ᱤᱧᱤᱧ ᱵᱟᱰᱟᱭᱟ, ᱮᱱ ᱦᱤᱞᱳᱜ ᱵᱮᱦᱩᱸᱥ ᱠᱷᱚᱱ ᱦᱩᱸᱥ ᱦᱮᱡ ᱟᱫ ᱵᱮᱲᱟ ᱨᱮ ᱵᱟᱵᱟᱣᱟᱜ ᱧᱩᱛᱩᱢ ᱜᱮ ᱟᱢ ᱡᱟᱶᱟᱭᱟᱜ ᱧᱩᱛᱩᱢ ᱢᱮᱱᱛᱮᱢ ᱧᱩᱢᱮᱫ ᱛᱟᱦᱮᱸᱫ᱾ ᱵᱟᱢ ᱪᱤᱱᱦᱟᱹᱣ ᱫᱟᱲᱮᱭᱟᱭ ᱠᱟᱱᱟ ᱭᱳ? ᱤᱧ ᱜᱮ ᱟᱢᱤᱡ ᱦᱚᱯᱚᱱ ᱰᱮᱢᱠᱟ᱾" ᱡᱟᱶᱟᱭ ᱛᱟᱭ ᱜᱚᱡ ᱟᱠᱟᱱ ᱞᱮᱠᱟ ᱦᱩᱸᱠᱨᱟᱹᱣ ᱟᱛᱮ ᱨᱟᱜ ᱠᱮᱫᱟ᱾ ᱢᱮᱫ ᱠᱷᱚᱱ ᱢᱮᱫ ᱫᱟᱜ ᱰᱮᱢ ᱜᱮᱴ ᱡᱷᱤᱡ ᱠᱮᱫ ᱞᱮᱠᱟ ᱦᱩᱯᱴᱟᱹᱜ ᱜᱮᱥᱮ ᱚᱰᱚᱠ ᱮᱱᱟ᱾ "ᱵᱟᱹᱵᱩ, ᱮᱱ ᱦᱤᱞᱳᱜ ᱥᱟᱹᱨᱤ ᱜᱮ ᱟᱹᱰᱤ ᱢᱟᱨᱟᱝ ᱤᱧ ᱜᱩᱱᱟᱹ ᱟᱠᱟᱫᱟ᱾ ᱤᱧ ᱫᱚ ᱟᱹᱰᱤ ᱢᱟᱨᱟᱝ ᱯᱟᱹᱯᱤ᱾ ᱤᱧ ᱫᱚ ᱜᱩᱡᱩᱜ ᱤᱱᱡᱮᱠᱥᱚᱱ ᱛᱟᱱᱟᱜ ᱮᱢᱟᱹᱧ ᱢᱮ, ᱜᱚᱡ ᱱᱚᱯᱚᱲᱚᱜ ᱢᱟᱹᱧ᱾ ᱵᱟᱹᱵᱩ, ᱞᱚᱦᱚᱢᱚᱜ ᱢᱟᱹᱧ᱾" "ᱵᱟᱝ ᱟᱭᱳ, ᱱᱚᱝᱠᱟᱱ ᱚᱵᱚᱥᱛᱷᱟ ᱨᱮᱫᱚ ᱪᱤᱠᱟᱹᱛᱤᱧ ᱧᱮᱞ ᱜᱚᱫ ᱠᱟᱢᱟ? ᱱᱚᱰᱮ ᱠᱷᱚᱱ ᱮᱢ ᱨᱤᱞᱤᱡᱽ ᱞᱮᱱᱠᱷᱟᱱ ᱤᱧ ᱥᱟᱞᱟᱜ ᱚᱲᱟᱜ ᱛᱮᱢ ᱥᱮᱱᱚᱜᱼᱟ᱾ ᱤᱧᱟᱜ ᱢᱟ ᱚᱲᱟᱜ ᱫᱩᱣᱟᱹᱨ ᱦᱚᱱ ᱦᱚᱯᱚᱱ ᱪᱮᱫ ᱜᱮ ᱵᱟᱹᱱᱩᱜ᱾ ᱚᱱᱟ ᱚᱲᱟᱜ ᱥᱤᱞᱯᱤᱧ ᱢᱟ ᱤᱧ ᱞᱟᱹᱜᱤᱫ ᱡᱟᱭᱡᱩᱜᱽ ᱥᱤᱧ ᱩᱨᱤᱡ ᱟᱠᱟᱱᱟ, ᱫᱷᱤᱨᱤ ᱠᱟᱯᱟᱴ ᱞᱮᱠᱟ᱾ ᱚᱠᱟ ᱥᱮᱫ ᱛᱤᱧ ᱵᱚᱞᱚᱱᱟ, ᱚᱠᱟ ᱞᱮᱠᱟᱨᱤᱧ ᱧᱮᱯᱮᱞᱟ ᱟᱢ ᱵᱟᱵᱟ ᱥᱟᱶ?" ᱛᱟᱞᱟ ᱨᱮᱜᱮ ᱮᱥᱮᱫ ᱠᱮᱫᱮᱭᱟ ᱰᱮᱢᱠᱟ᱾ "ᱤᱧ ᱪᱷᱟᱰᱟ ᱧᱮᱞ ᱯᱩᱥᱴᱟᱹᱣ ᱦᱚᱲ ᱫᱚ ᱵᱟᱹᱱᱩᱜ ᱠᱚᱣᱟ ᱭᱳ᱾ ᱵᱟᱵᱟ ᱫᱚ 3 ᱥᱮᱨᱢᱟ ᱢᱟᱲᱟᱝ ᱨᱮ ᱵᱚᱸᱜᱟ ᱟᱠᱟᱱᱟ, ᱟᱨ ᱵᱤᱴᱤ ᱢᱟ ᱟᱢᱟᱜ ᱢᱩᱴᱷᱟᱹᱱ ᱜᱮ ᱵᱟᱭ ᱩᱭᱦᱟᱹᱨᱟ᱾" ᱦᱮᱠᱚᱜ ᱟᱛᱮ ᱨᱟᱨᱟᱜ ᱮ ᱫᱷᱩᱨᱟᱹᱣ ᱮᱱᱟ ᱨᱩᱜᱤ᱾ ᱪᱮᱫ ᱦᱚᱸ ᱵᱟᱭ ᱨᱚᱲ ᱞᱮᱫᱟ᱾ ᱨᱟᱜ ᱛᱩᱞᱩᱡ ᱵᱟᱹᱭ ᱵᱟᱹᱭ ᱛᱮᱭ ᱠᱚᱭᱚᱜ ᱨᱟᱠᱟᱵ ᱠᱮᱫᱮᱭᱟ ᱰᱟᱠᱛᱟᱨ᱾ ᱟᱸᱡᱚᱢ ᱠᱮᱫᱟ ᱯᱮ ᱠᱟᱹᱦᱱᱤ ᱵᱮᱦᱤᱨᱞᱟᱹ ᱨᱩᱜᱤ᱾ ᱞᱟᱹᱭ ᱠᱮᱫᱟᱭ ᱚᱱᱤᱞ ᱢᱟᱹᱡᱷᱤ᱾